ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱰᱟᱭ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱦᱟᱯᱲᱟᱢ ᱠᱚᱣᱟᱜ ᱡᱚᱢᱤ ᱡᱟᱭᱜᱟ ᱨᱮ ᱚᱨᱛᱷᱚᱱᱳᱭᱛᱤᱠ ᱚᱧᱪᱚᱞ ᱠᱚᱨᱟᱣ ᱵᱟᱝ ᱜᱟᱱᱚᱜᱼᱟ᱾ ᱵᱟᱝᱞᱟ ᱫᱤᱥᱚᱢ ᱨᱮ ᱥᱟᱱᱛᱟᱲ ᱠᱚᱣᱟᱜ ᱢᱟᱱᱚᱵ ᱵᱚᱱᱫᱷᱚᱱ ᱛᱟᱞᱟᱛᱮ ᱵᱚᱱᱫᱚ ᱨᱮᱱᱟᱜ ᱫᱟᱹᱵᱤ᱾ ᱞᱚᱠᱰᱟᱣᱩᱱ ᱦᱟᱞᱚᱛ ᱨᱮ ᱥᱟᱱᱛᱟᱲᱤ ᱥᱟᱶᱦᱮᱫ ᱪᱚᱨᱪᱟ ᱫᱚ ᱚᱠᱟ ᱚᱵᱚᱥᱛᱟ ᱨᱮ? ᱧᱩᱛᱩᱢᱟᱱ ᱢᱤᱫ ᱚᱱᱚᱞᱤᱭᱟᱹᱣᱟᱜ ᱢᱮᱫ ᱛᱮᱫᱚ ᱚᱠᱟ ᱞᱮᱠᱟ? ᱵᱷᱩᱣᱟᱹ ᱠᱷᱚᱵᱚᱨᱤᱭᱟᱹ ᱯᱩᱞᱤᱥ ᱠᱚ ᱯᱟᱠᱲᱟᱣ ᱠᱮᱫᱮᱭᱟ ᱯᱚᱥᱪᱤᱢ ᱢᱮᱫᱤᱱᱤᱯᱩᱨ ᱨᱮᱱᱟᱜ ᱠᱷᱚᱲᱚᱜᱽᱯᱩᱨ ᱠᱷᱚᱱ᱾ ᱵᱟᱝ ᱵᱟᱲᱟᱭᱟᱱ ᱯᱟᱹᱴᱷᱩᱣᱟᱹ ᱢᱟᱹᱭ ᱵᱤᱴᱤ ᱛᱟᱠᱚᱣᱟᱜ ᱢᱤᱫ ᱵᱷᱟᱭᱨᱟᱞ ᱥᱮᱨᱮᱧ ᱵᱷᱤᱰᱤᱭᱳ ᱥᱠᱩᱞ, ᱠᱚᱞᱮᱡᱽ, ᱤᱭᱩᱱᱤᱵᱷᱟᱨᱥᱤᱴᱤ ᱨᱮᱱ ᱯᱟᱲᱦᱟᱜ ᱠᱟᱱ ᱥᱟᱱᱛᱟᱲ ᱵᱟᱹᱵᱩ ᱢᱟᱹᱭ ᱛᱟᱠᱚᱭ ᱜᱚᱨᱚᱵ ᱦᱚᱪᱚᱭᱮᱫ ᱠᱚᱣᱟ᱾ ᱵᱟᱝᱞᱟ ᱫᱤᱥᱚᱢ ᱨᱮᱱᱟᱜ ᱜᱟᱭᱵᱟᱱᱫᱟ ᱜᱳᱵᱤᱱᱫᱜᱚᱸᱡᱽ ᱫᱤᱱᱟᱡᱽᱯᱩᱨ ᱟᱧᱪᱚᱞᱤᱠ ᱢᱚᱦᱟᱥᱚᱲᱚᱠ ᱠᱟᱴᱟᱢᱳᱲ ᱮᱞᱟᱠᱟ ᱨᱮ ᱥᱟᱱᱛᱟᱲ ᱦᱚᱯᱚᱱ ᱠᱚᱣᱟᱜ ᱦᱟᱲᱟᱢ ᱦᱟᱯᱲᱟᱢ ᱠᱚᱣᱟᱜ ᱦᱟᱥᱟ ᱨᱮ ᱵᱤᱥᱮᱥ ᱚᱨᱛᱷᱚᱱᱳᱭᱛᱤᱠ ᱥᱟᱱᱟᱢ ᱞᱮᱠᱟᱱ ᱠᱟᱹᱢᱤ ᱠᱚ ᱵᱚᱱᱫᱚᱭ ᱨᱮᱱᱟᱜ ᱫᱟᱹᱵᱤ ᱛᱮ ᱦᱟᱞᱮ ᱜᱮ ᱢᱟᱱᱚᱵ ᱵᱚᱱᱫᱷᱚᱱ, ᱵᱤᱠᱠᱷᱳᱵᱷ ᱢᱤᱪᱷᱤᱞ ᱟᱨ ᱥᱚᱢᱟᱵᱮᱥ ᱦᱩᱭ ᱮᱱᱟ᱾ ᱢᱟᱫᱟᱨᱯᱩᱨ ᱠᱷᱚᱱ ᱥᱟᱱᱛᱟᱲ ᱠᱚᱣᱟᱜ ᱵᱤᱠᱠᱷᱳᱵᱷ ᱢᱤᱪᱷᱤᱞ ᱚᱰᱚᱝ ᱠᱟᱛᱮ ᱟᱭᱢᱟ ᱥᱚᱲᱚᱠ ᱟᱹᱪᱩᱨ ᱠᱟᱛᱮ ᱥᱚᱢᱟᱵᱮᱥ ᱨᱮᱠᱚ ᱥᱮᱞᱮᱫ ᱟᱠᱟᱱᱟ᱾ ᱥᱟᱦᱮᱵᱽᱜᱚᱸᱡᱽ ᱵᱟᱜᱽᱫᱟᱯᱷᱟᱱ ᱵᱷᱩᱢᱤ ᱩᱫᱽᱫᱷᱟᱨ ᱥᱚᱝᱜᱨᱟᱢ ᱠᱚᱢᱤᱴᱤ ᱨᱮᱱ ᱥᱚᱵᱷᱟᱯᱚᱛᱤ ᱰᱟᱠᱛᱟᱨ ᱯᱷᱤᱞᱤᱢᱚᱱ ᱵᱟᱥᱠᱮᱭᱟᱜ ᱥᱚᱵᱷᱟᱯᱚᱛᱤᱛᱛᱚ ᱛᱮ ᱥᱚᱢᱟᱵᱮᱥ ᱨᱮ ᱜᱟᱞᱮ ᱠᱮᱫᱟᱭ ᱥᱟᱦᱮᱵᱽᱜᱚᱸᱡᱽ ᱵᱟᱜᱽᱫᱟᱯᱷᱟᱱ ᱵᱷᱩᱢᱤ ᱩᱫᱽᱫᱷᱟᱨ ᱥᱚᱝᱜᱨᱟᱢ ᱠᱚᱢᱤᱴᱤ ᱨᱮᱱ ᱥᱚᱦᱚ ᱥᱟᱝᱜᱚᱴᱷᱚᱱᱤᱠ ᱥᱚᱢᱯᱟᱫᱚᱠ ᱥᱩᱯᱷᱚᱞ ᱦᱮᱢᱵᱽᱨᱚᱢ, ᱥᱚᱦᱚ ᱠᱳষᱟধ্যᱠᱠᱷᱚ ᱯᱤᱥᱤᱞᱟ ᱢᱩᱨᱢᱩ, ᱵᱷᱩᱢᱤ ᱩᱫᱽᱫᱷᱟᱨ ᱥᱚᱝᱜᱨᱟᱢ ᱠᱚᱢᱤᱴᱤᱨ ᱱᱮᱛᱟ ᱠᱮᱨᱤᱱᱟ ᱦᱟᱸᱥᱫᱟ, ᱛᱷᱚᱢᱟᱥ ᱦᱮᱢᱵᱽᱨᱚᱢ, ᱥᱩᱪᱤᱛᱨᱟ ᱢᱩᱨᱢᱩ, ᱚᱞᱤᱵᱷᱤᱭᱟ ᱦᱮᱢᱵᱽᱨᱚᱢ ᱮᱢᱟᱱ ᱠᱚ᱾ ᱜᱟᱞᱚᱪᱤᱭᱟᱹ ᱠᱚᱠᱚ ᱞᱟᱹᱭ ᱠᱮᱫᱟ, 2016 ᱥᱟᱞ ᱨᱮᱱᱟᱜ 6 ᱱᱚᱵᱷᱮᱢᱵᱚᱨ ᱥᱟᱱᱛᱟᱲ ᱪᱮᱛᱟᱱ ᱩᱱ ᱚᱠᱛᱚ ᱨᱮᱱ ᱮᱢᱯᱤ ᱚᱫᱽᱫᱷᱚᱠᱠᱷᱚ ᱟᱵᱩᱞ ᱠᱟᱞᱟᱢ ᱟᱡᱟᱫ ᱢᱚᱦᱤᱢᱟᱜᱚᱸᱡᱽ ᱨᱮᱱᱟᱜ ᱨᱚᱝᱯᱩᱨ ᱪᱤᱱᱤᱠᱚᱞ ᱨᱮᱱ ᱮᱢᱰᱤ ᱥᱟᱶ ᱥᱛᱷᱟᱱᱤᱭᱚ ᱯᱨᱚᱥᱟᱥᱚᱱᱟᱜ ᱥᱚᱦᱚᱡᱳᱜᱤᱛᱟ ᱛᱮ ᱯᱩᱞᱤᱥᱟᱜ ᱩᱢᱩᱞ ᱨᱮ ᱛᱟᱦᱮᱸ ᱠᱟᱛᱮ ᱥᱳᱨ ᱨᱮᱱ ᱪᱷᱟᱹᱛᱤᱠ ᱠᱚ ᱟᱹᱰᱤ ᱵᱟᱹᱲᱤᱡ ᱦᱟᱢᱞᱟ ᱪᱟᱞᱟᱣ ᱠᱟᱛᱮ ᱜᱤᱨᱟᱵᱟᱥ ᱚᱲᱟᱜ ᱨᱮ ᱥᱮᱸᱜᱮᱞ ᱫᱷᱚᱨᱟᱣ ᱠᱟᱛᱮ ᱨᱟᱹᱯᱩᱫ ᱞᱩᱴᱯᱟᱴ ᱟᱠᱟᱫᱟ ᱠᱚ᱾ ᱱᱚᱣᱟ ᱜᱷᱚᱴᱚᱱᱟ ᱨᱮ ᱯᱮ ᱡᱚᱱᱟ ᱥᱟᱱᱛᱟᱲ ᱠᱚ ᱜᱚᱡ ᱞᱮᱱᱟ ᱟᱨ ᱟᱹᱰᱤ ᱥᱟᱸᱜᱮ ᱥᱟᱱᱛᱟᱲ ᱠᱚ ᱵᱟᱡᱟᱣ ᱞᱮᱱᱟ᱾ ᱩᱱᱠᱩ ᱫᱚ ᱛᱤᱦᱤᱧ ᱦᱚᱸ ᱢᱟᱹᱱᱢᱤ ᱠᱷᱚᱱ ᱦᱚᱸ ᱞᱤᱪᱟᱹᱲ ᱡᱤᱭᱚᱱ ᱠᱚ ᱠᱷᱟᱸᱰᱟᱣ ᱮᱫᱟ᱾ ᱱᱚᱝᱠᱟᱱ ᱦᱟᱞᱚᱛ ᱨᱮ ᱢᱤᱫᱴᱟᱝ ᱥᱟᱨᱛᱷᱟᱱᱱᱮᱥᱤ ᱢᱚᱦᱚᱞ ᱪᱚᱠᱨᱟᱱᱛᱚ ᱠᱟᱛᱮ ᱥᱟᱱᱛᱟᱲ ᱵᱟঙᱟᱞᱤ ᱠᱚᱣᱟᱜ ᱦᱟᱯᱲᱟᱢ ᱠᱚᱣᱟᱜ ᱯᱮ ᱯᱷᱚᱥᱚᱞᱤ ᱦᱟᱥᱟ ᱨᱮ ᱮᱯᱤᱡᱮᱰ ᱥᱮ ᱚᱨᱛᱷᱚᱱᱳᱭᱛᱤᱠ ᱚᱧᱪᱚᱞ ᱠᱚᱨᱟᱣ ᱨᱮᱱᱟᱜ ᱩᱫᱽᱫᱮᱜ ᱠᱚ ᱦᱟᱛᱟᱣ ᱟᱠᱟᱫᱟ᱾ ᱜᱟᱞᱚᱪᱤᱭᱟᱹ ᱠᱚ ᱟᱨᱦᱚᱸ ᱨᱚᱲ ᱟᱠᱟᱫᱟ, ᱟᱞᱮ ᱟᱹᱫᱤᱵᱟᱹᱥᱤ ᱵᱟঙᱟᱞᱤ ᱠᱚ ᱯᱮ ᱡᱚᱱᱟ ᱥᱟᱱᱛᱟᱲᱟᱜ ᱢᱟᱭᱟᱝ ᱵᱚᱫᱚᱞ ᱛᱮ ᱦᱟᱢᱮᱴ ᱵᱟᱹᱵᱩ ᱦᱟᱲᱟᱢ ᱛᱟᱠᱚᱣᱟᱜ ᱟᱵᱟᱫᱤ ᱦᱟᱥᱟ ᱩᱱᱱᱚᱭᱚᱱ ᱧᱩᱛᱩᱢ ᱛᱮ ᱯᱮ ᱯᱷᱚᱥᱚᱞᱤ ᱡᱚᱢᱤ ᱱᱚᱥᱴᱚ ᱠᱟᱛᱮ ᱡᱚᱱᱚᱥᱟᱨᱛᱷᱚ ᱵᱤᱨᱳᱫᱷᱤ ᱢᱮᱱ ᱠᱟᱛᱮ ᱯᱨᱚᱠᱚᱞᱯᱚ ᱨᱮᱱᱟᱜ ᱪᱚᱨᱚᱢ ᱵᱤᱨᱳᱫᱷᱤᱛᱟ ᱟᱨ ᱱᱤᱱᱫᱟ ᱵᱟᱰᱟᱭ ᱦᱚᱪᱚ ᱦᱩᱭ ᱠᱟᱱᱟ᱾ ᱩᱱᱠᱩ ᱫᱚ ᱟᱨᱦᱚᱸ ᱠᱚ ᱞᱟᱹᱭ ᱟᱠᱟᱫᱟ, ᱯᱨᱚᱫᱷᱟᱱ ᱢᱚᱱᱛᱨᱤ ᱜᱷᱳᱥᱚᱱᱟ ᱞᱮᱠᱟᱛᱮ ᱯᱮ ᱯᱷᱚᱥᱚᱞᱤ ᱟᱵᱟᱫᱤ ᱡᱚᱢᱤ ᱱᱚᱥᱴᱚ ᱠᱟᱛᱮ ᱡᱟᱦᱟᱱ ᱛᱷᱟᱯᱚᱱ ᱠᱚᱨᱟᱣ ᱥᱮ 1 ᱤᱧᱪᱤ ᱟᱵᱟᱫᱤ ᱡᱚᱢᱤ ᱦᱚᱸ ᱫᱚᱦᱚ ᱜᱤᱰᱤ ᱵᱟᱝ ᱜᱟᱱᱚᱜᱼᱟ᱾ ᱠᱨᱤᱥᱤ ᱵᱟᱱᱫᱷᱚᱵ ᱨᱮ ᱜᱷᱳᱥᱚᱱᱟ ᱛᱟᱭᱚᱢ ᱨᱮᱦᱚᱸ ᱚᱨᱛᱷᱚᱱᱳᱭᱛᱤᱠ ᱧᱩᱛᱩᱢ ᱛᱮ ᱡᱚᱱᱚᱥᱟᱨᱛᱷᱚ ᱵᱤᱨᱳᱫᱷᱤ ᱱᱚᱣᱟ ᱯᱨᱚᱠᱚᱞᱯᱚ ᱦᱟᱛᱟᱣ ᱵᱟᱝ ᱜᱟᱱᱚᱜᱼᱟ᱾ ᱟᱞᱮ ᱫᱚ ᱟᱹᱫᱤᱵᱟᱹᱥᱤ ᱵᱟঙᱟᱞᱤ ᱠᱚᱣᱟᱜ ᱱᱚᱣᱟ ᱱᱮᱭ ᱥᱚᱝᱜᱚᱛᱚ ᱫᱟᱹᱵᱤ ᱤᱫᱤ ᱨᱮ ᱥᱟᱱᱟᱢ ᱠᱚᱣᱟᱜ ᱜᱚᱲᱚ ᱥᱚᱯᱚᱦᱚᱫ ᱟᱥᱚᱜ ᱠᱟᱱᱟ᱾ ᱵᱟᱝᱞᱟ ᱫᱤᱥᱚᱢ ᱨᱮᱱᱟᱜ ᱨᱟᱡᱽᱥᱟᱦᱤ ᱠᱷᱚᱱ ᱥᱟᱹᱜᱩᱱ ᱠᱷᱚᱵᱚᱨᱤᱭᱟᱹ ᱥᱩᱵᱷᱟᱥ ᱪᱚᱱᱫᱨᱚ ᱦᱮᱢᱵᱨᱚᱢ᱾ ᱞᱚᱠᱰᱟᱣᱩᱱ ᱨᱮᱫᱚ ᱡᱚᱛᱚ ᱜᱮ ᱞᱚᱠ ᱟᱠᱟᱱᱟ᱾ ᱮᱱᱛᱮ ᱨᱮᱦᱚᱸ ᱥᱟᱱᱛᱟᱲᱤ ᱥᱟᱶᱦᱮᱫ ᱪᱚᱨᱪᱟᱭ ᱨᱮᱱᱟᱜ ᱫᱚ ᱞᱚᱠᱰᱟᱣᱩᱱ ᱨᱮᱱᱟᱜ ᱠᱟᱛᱷᱟ ᱫᱚ ᱵᱟᱝ ᱠᱟᱱᱟ᱾ ᱯᱨᱤᱱᱴᱤᱝ ᱢᱤᱰᱤᱭᱟ ᱨᱮᱱᱟᱜ ᱪᱷᱟᱯᱟ ᱠᱚᱫᱚ ᱵᱟᱫ ᱞᱮᱱ ᱨᱮᱦᱚᱸ ᱚᱼᱚᱞᱟᱱ ᱦᱚᱲ ᱠᱚᱫᱚ ᱚᱞᱮᱫ ᱠᱟᱱ ᱜᱮᱭᱟ ᱠᱚ᱾ ᱟᱨ ᱯᱨᱤᱱᱴᱤᱝ ᱠᱷᱚᱱ ᱥᱳᱥᱟᱞ ᱢᱤᱰᱤᱭᱟ ᱨᱮ ᱚᱼᱚᱞᱟᱱ ᱠᱚ ᱡᱟᱹᱥᱛᱤ ᱠᱚ ᱚᱞᱮᱫ ᱠᱟᱱ ᱛᱟᱵᱚᱱᱟ᱾ ᱡᱟᱦᱟᱸ ᱞᱮᱠᱟ ᱛᱮᱜᱮ ᱪᱚᱨᱪᱟ ᱫᱚ ᱵᱟᱝ ᱛᱷᱤᱨᱚᱜ ᱠᱟᱱᱟ᱾ ᱛᱚᱵᱮ ᱞᱚᱠᱰᱟᱣᱩᱱ ᱵᱮᱜᱚᱨ ᱚᱠᱛᱚ ᱨᱮ ᱡᱟᱦᱟᱸ ᱞᱮᱠᱟ ᱦᱩᱭ ᱞᱮᱠ ᱠᱟᱱᱟ, ᱚᱱᱠᱟ ᱫᱚ ᱵᱟᱝ ᱦᱩᱭᱩᱜ ᱠᱟᱱᱟ᱾ ᱯᱟᱥᱮᱡ ᱫᱚ ᱚᱱᱟ ᱨᱮᱱᱟᱜ ᱟᱨᱦᱚᱸ ᱮᱴᱟᱜ ᱮᱴᱟᱜ ᱚᱡᱮ ᱦᱚᱸ ᱢᱮᱱᱟᱜᱼᱟ᱾ ᱞᱚᱠᱰᱟᱣᱩᱱ ᱚᱠᱛᱚ ᱨᱮ ᱥᱟᱱᱛᱟᱲᱤ ᱯᱩᱛᱷᱤ ᱯᱟᱛᱷᱟᱢ ᱨᱮᱱᱟᱜ ᱡᱟᱦᱟᱸ ᱦᱟᱞᱚᱛ, ᱚᱱᱟ ᱫᱚ ᱮᱠᱮᱱ ᱥᱟᱱᱛᱟᱲᱤ ᱥᱩᱢᱩᱝ ᱨᱮᱱᱟᱜ ᱫᱚ ᱵᱟᱝᱟ, ᱥᱟᱱᱟᱢ ᱥᱟᱶᱦᱮᱫ ᱨᱮᱱᱟᱜ ᱜᱮ ᱚᱱᱟ ᱦᱟᱞᱚᱛ ᱫᱚ᱾ ᱚᱞ ᱵᱮᱞ ᱟᱨ ᱯᱨᱤᱱᱴᱤᱝ ᱢᱤᱰᱤᱭᱟ ᱨᱮᱱᱟᱜ ᱟᱨ ᱣᱮᱵ ᱯᱮᱡᱽ ᱨᱮᱱᱟᱜ ᱤᱯᱷᱮᱠᱴ ᱫᱚ ᱟᱹᱰᱤ ᱡᱩᱫᱟᱹ ᱜᱮᱭᱟ᱾ ᱵᱟᱨ ᱞᱮᱠᱟᱛᱮ ᱦᱩᱭᱩᱜᱼᱟ᱾ ᱢᱤᱫ ᱫᱚ ᱯᱨᱚᱪᱟᱨ ᱧᱟᱢᱚᱜᱼᱟ, ᱢᱮᱱᱠᱷᱟᱱ ᱚᱱᱛᱚᱨ ᱨᱮ, ᱢᱚᱱᱮ ᱨᱮ ᱵᱚᱞᱚᱜ ᱵᱷᱤᱡᱟᱹᱜ ᱞᱮᱠᱟ, ᱚᱱᱛᱚᱨ ᱨᱮ ᱛᱚᱞ ᱫᱚᱦᱚᱭ ᱞᱮᱠᱟ ᱯᱨᱤᱱᱴᱤᱝ ᱢᱤᱰᱤᱭᱟ ᱨᱮᱱᱟᱜ ᱡᱟᱦᱟᱸ ᱵᱤᱠᱚᱞᱯᱚ ᱵᱟᱹᱱᱩᱜ ᱟᱠᱟᱫᱟ᱾ ᱦᱟᱯᱮᱱ ᱦᱚᱸ ᱯᱟᱞᱮᱱ ᱚᱱᱠᱟ ᱜᱮ ᱦᱩᱭᱩᱜᱼᱟ᱾ ᱫᱤᱱ ᱵᱚᱫᱚᱞ ᱥᱟᱶ ᱥᱟᱶᱛᱮ ᱵᱚᱫᱚᱞ ᱦᱚᱸ ᱦᱩᱭᱩᱜ ᱜᱮᱭᱟ, ᱦᱩᱭ ᱦᱚᱸ ᱡᱟᱹᱨᱩᱲ ᱢᱮᱱᱟᱜᱼᱟ᱾ ᱯᱨᱤᱱᱴᱤᱝ ᱢᱤᱰᱤᱭᱟ ᱨᱮ ᱡᱟᱦᱟᱸ ᱠᱚ ᱚᱞ ᱛᱚᱞ ᱠᱟᱛᱮ ᱢᱮᱱᱟᱜᱼᱟ, ᱚᱱᱟ ᱫᱚ ᱱᱟᱜᱟᱢ ᱦᱚᱸ ᱠᱟᱱᱟ, ᱫᱚᱦᱚ ᱞᱮᱠᱟᱱᱟᱜ ᱦᱚᱸ ᱠᱟᱱᱟ᱾ ᱡᱟᱦᱟᱸ ᱱᱤᱛᱚᱜ ᱣᱮᱵ ᱢᱤᱰᱤᱭᱟ ᱦᱮᱡ ᱟᱠᱟᱱᱟ, ᱚᱱᱟ ᱫᱚ ᱦᱚᱭ ᱫᱟᱜ ᱞᱮᱠᱟ ᱦᱤᱡᱩᱜᱼᱟ ᱟᱨ ᱥᱮᱱ ᱜᱚᱫᱚᱜᱼᱟ᱾ ᱢᱮᱱᱠᱷᱟᱱ ᱯᱨᱤᱱᱴᱤᱝ ᱢᱤᱰᱤᱭᱟ ᱫᱚ ᱛᱟᱦᱮᱱ ᱜᱮᱭᱟ, ᱟᱨᱦᱚᱸ ᱵᱚᱨᱚᱝ ᱱᱟᱣᱟ ᱠᱟᱨᱛᱮ ᱨᱩᱣᱟᱹᱲ ᱦᱤᱡᱩᱜᱼᱟ᱾ ᱱᱚᱝᱠᱟᱱ ᱱᱟᱯᱟᱭ ᱟᱸᱥ ᱫᱚᱦᱚ ᱠᱟᱛᱮ ᱠᱩᱠᱢᱩ ᱧᱮᱞ ᱟᱠᱟᱫᱟᱭ ᱥᱟᱱᱛᱟᱲᱤ ᱥᱟᱶᱦᱮᱫ ᱨᱮᱱ ᱢᱤᱫ ᱧᱩᱛᱩᱢᱟᱱ ᱚᱱᱚᱞᱤᱭᱟᱹ ᱥᱟᱨᱚᱫᱟ ᱯᱨᱚᱥᱟᱫᱽ ᱠᱤᱥᱠᱩ᱾ ᱪᱮᱫ ᱠᱚᱭ ᱩᱭᱦᱟᱹᱨᱮᱫ ᱠᱟᱱᱟ ᱱᱚᱣᱟ ᱞᱚᱠᱰᱟᱣᱩᱱ ᱦᱟᱞᱚᱛ ᱨᱮ ᱥᱟᱱᱛᱟᱲᱤ ᱥᱟᱶᱦᱮᱫ ᱨᱮᱱᱟᱜ ᱚᱵᱚᱥᱛᱟ ᱤᱫᱤ ᱠᱟᱛᱮ, ᱚᱱᱟ ᱜᱮᱵᱚᱱ ᱟᱸᱡᱚᱢ ᱜᱚᱫ ᱞᱮᱜᱮ᱾ ᱥᱟᱨᱚᱫᱟ ᱵᱟᱹᱵᱩ, ᱱᱚᱜᱼᱚᱭ ᱛᱚ 2 ᱥᱮᱨᱢᱟ ᱫᱷᱚᱨᱮ ᱞᱚᱠᱰᱟᱣᱩᱱ ᱪᱟᱞᱟᱜ ᱠᱟᱱᱟ᱾ ᱱᱚᱜᱼᱚ ᱱᱚᱣᱟ ᱞᱚᱠᱰᱟᱣᱩᱱ ᱚᱵᱚᱥᱛᱷᱟ ᱨᱮ ᱥᱟᱱᱛᱟᱲᱤ ᱥᱟᱶᱦᱮᱫ ᱪᱚᱨᱪᱟ ᱚᱠᱟ ᱞᱮᱠᱟ ᱦᱩᱭᱩᱜ ᱠᱟᱱᱟ ᱢᱮᱱᱛᱮᱢ ᱢᱚᱱᱮᱭᱮᱫ ᱛᱟᱵᱚᱱᱟ? ᱥᱟᱹᱨᱤ ᱠᱟᱛᱷᱟ ᱢᱮᱱᱛᱮ ᱫᱚ ᱞᱚᱠᱰᱟᱣᱩᱱ ᱫᱚ ᱡᱚᱛᱚ ᱜᱮ ᱞᱚᱠ ᱟᱠᱟᱱᱟ᱾ ᱢᱮᱱᱠᱷᱟᱱ ᱤᱧᱟᱹᱜ ᱦᱩᱫᱤᱥ ᱛᱮ ᱡᱮ ᱥᱟᱱᱛᱟᱲᱤ ᱥᱟᱶᱦᱮᱫ ᱪᱚᱨᱪᱟ ᱫᱚ ᱯᱟᱥᱮᱡ ᱞᱚᱠ ᱥᱮ ᱞᱚᱠᱰᱟᱣᱩᱱᱚᱜ ᱨᱮᱱᱟᱜ ᱠᱟᱛᱷᱟ ᱫᱚ ᱵᱟᱝ ᱠᱟᱱᱟ᱾ ᱡᱟᱦᱟᱸ ᱠᱚᱛᱮ ᱯᱨᱤᱱᱴᱤᱝ ᱢᱤᱰᱤᱭᱟ ᱠᱟᱱᱟ, ᱡᱟᱦᱟᱸ ᱠᱚ, ᱚᱱᱟ ᱠᱚᱨᱮ ᱫᱚ ᱪᱷᱟᱯᱟ ᱠᱚ ᱨᱮᱭᱟᱜ ᱤᱭᱟᱹ ᱠᱚ, ᱯᱨᱮᱥ ᱠᱚ, ᱚᱱᱟ ᱠᱚ ᱵᱚᱱᱫᱚ ᱢᱮᱱᱟᱜᱼᱟ᱾ ᱢᱮᱱᱠᱷᱟᱱ ᱡᱟᱦᱟᱸᱭ ᱠᱚ ᱚᱞᱟᱱ ᱦᱚᱲ ᱫᱚᱠᱚ ᱚᱞᱮᱫ ᱜᱮᱭᱟ᱾ ᱟᱨ ᱱᱤᱛᱚᱝ ᱫᱚ ᱯᱨᱤᱱᱴᱤᱝ ᱠᱷᱚᱱ ᱟᱨᱚ ᱡᱟᱹᱥᱛᱤ ᱧᱮᱞᱚᱜ ᱠᱟᱱᱟ ᱱᱤᱛᱚᱜ ᱥᱳᱥᱟᱞ ᱢᱤᱰᱤᱭᱟ ᱨᱮ ᱚᱱᱚᱞᱤᱭᱟᱹ ᱠᱚᱠᱚ ᱚᱞᱮᱫ ᱛᱟᱵᱚᱱᱟ᱾ ᱟᱫᱚ ᱚᱱᱟ ᱪᱚᱨᱪᱟ ᱦᱩᱭᱩᱜ ᱠᱟᱱᱟ᱾ ᱟᱫᱚ ᱡᱟᱦᱟᱸ ᱞᱮᱠᱟ ᱜᱮ ᱪᱚᱨᱪᱟ ᱫᱚ ᱵᱟᱝ ᱛᱷᱤᱨ ᱟᱠᱟᱱᱟ, ᱪᱟᱞᱟᱜ ᱠᱟᱱ ᱜᱮᱭᱟ᱾ ᱛᱚᱵᱮ ᱚᱠᱟ ᱞᱮᱠᱟ ᱱᱤᱝᱠᱟᱹᱱ ᱚᱠᱛᱚ ᱨᱮ, ᱞᱚᱠᱰᱟᱣᱩᱱ ᱵᱮᱜᱚᱨ ᱚᱠᱛᱚ ᱨᱮ ᱡᱟᱦᱟᱸ ᱞᱮᱠᱟ ᱦᱩᱭ ᱡᱟᱹᱨᱩᱲ ᱛᱟᱦᱮᱸ ᱠᱟᱱᱟ, ᱚᱱᱠᱟ ᱫᱚ ᱯᱟᱥᱮᱡ ᱵᱟᱝ ᱦᱩᱭᱩᱜ ᱠᱟᱱᱟ᱾ ᱦᱚᱭᱛᱳ ᱱᱚᱣᱟ ᱨᱮᱭᱟᱜ ᱟᱨᱚ ᱮᱴᱟᱜ ᱮᱴᱟᱜ ᱚᱡᱽ ᱦᱚᱸ ᱢᱮᱱᱟᱜᱼᱟ᱾ ᱟᱪᱪᱷᱟ, ᱱᱚᱜᱼᱚᱭ ᱥᱳᱥᱟᱞ ᱢᱤᱰᱤᱭᱟ ᱣᱮᱵᱽ ᱯᱮᱡᱽ ᱨᱮᱱᱟᱜ ᱠᱟᱛᱷᱟᱢ ᱞᱟᱹᱭ ᱠᱮᱫ ᱛᱟᱵᱚᱱ, ᱚᱱᱟ ᱢᱤᱫᱴᱟᱝ ᱛᱮᱦᱮᱧᱟᱜ ᱱᱟᱦᱟᱜ ᱡᱩᱜᱽ ᱨᱮᱱᱟᱜ ᱠᱟᱱᱟ᱾ ᱢᱮᱱᱠᱷᱟᱱ ᱡᱟᱦᱟᱸ ᱛᱮᱵᱚᱱ ᱦᱮᱣᱟ ᱵᱚᱱ ᱟᱵᱚ, ᱡᱟᱦᱟᱸ ᱚᱱᱟ ᱡᱟᱦᱟᱸ ᱪᱷᱟᱯᱟ ᱯᱟᱛᱷᱟᱢ, ᱯᱚᱛᱚᱵ, ᱱᱚᱣᱟ ᱠᱚᱨᱮᱱᱟᱜ ᱦᱟᱞᱚᱛ ᱚᱠᱟ ᱞᱮᱠᱟ ᱛᱮᱦᱮᱧ ᱜᱟᱯᱟ? ᱛᱮᱦᱮᱧ ᱜᱟᱯᱟ ᱦᱟᱞᱚᱛ ᱫᱚ ᱚᱱᱠᱟ ᱫᱚ ᱡᱚᱛᱚᱣᱟᱜ ᱜᱮ, ᱡᱚᱛᱚ ᱨᱮᱱᱟᱜ ᱜᱮ ᱦᱩᱭᱩᱜ ᱠᱟᱱᱟ, ᱮᱠᱮᱱ ᱥᱟᱱᱛᱟᱲᱤ ᱥᱩᱢᱩᱝ ᱫᱚ ᱵᱟᱝ, ᱡᱚᱛᱚ ᱨᱮᱱᱟᱜ ᱨᱮᱜᱮ ᱦᱩᱭᱩᱜ ᱠᱟᱱᱟ᱾ ᱢᱮᱱᱠᱷᱟᱱ ᱯᱨᱤᱱᱴᱤᱝ ᱢᱤᱰᱤᱭᱟ ᱥᱮ ᱚᱞ ᱵᱮᱞ ᱨᱮᱭᱟᱜ ᱟᱨ ᱣᱮᱵᱽ ᱯᱮᱡᱽ ᱨᱮᱭᱟᱜ ᱡᱟᱦᱟᱸ, ᱚᱱᱟ ᱨᱮᱱᱟᱜ ᱤᱢᱯᱮᱠᱴ ᱫᱚ ᱟᱹᱰᱤ ᱡᱩᱫᱟᱹ ᱜᱮᱭᱟ᱾ ᱦᱮᱸ, ᱵᱟᱨ ᱞᱮᱠᱟᱛᱮ ᱦᱩᱭᱩᱜᱼᱟ᱾ ᱢᱤᱫᱴᱮᱱ ᱯᱨᱚᱪᱟᱨ ᱧᱟᱢᱚᱜᱼᱟ, ᱢᱮᱱᱠᱷᱟᱱ ᱚᱱᱛᱚᱨ ᱨᱮ, ᱢᱚᱱᱮ ᱨᱮ ᱵᱚᱞᱚᱜ ᱵᱷᱤᱡᱟᱹᱜ ᱞᱮᱠᱟ, ᱛᱚᱞ ᱫᱚᱦᱚᱭ ᱞᱮᱠᱟ ᱫᱚ ᱯᱨᱤᱱᱴᱤᱝ ᱢᱤᱰᱤᱭᱟ ᱨᱮᱱᱟᱜ ᱡᱟᱦᱟᱱ ᱵᱤᱠᱚᱞᱯᱚ ᱵᱟᱹᱱᱩᱜᱼᱟ᱾ ᱤᱱ ᱯᱷᱤᱭᱩᱪᱟᱨ ᱦᱚᱸ ᱯᱟᱥᱮᱡ ᱚᱱᱠᱟ ᱜᱮ ᱦᱩᱭᱩᱜᱼᱟ᱾ ᱢᱮᱱᱠᱷᱟᱱ ᱫᱤᱱ ᱵᱚᱫᱚᱞᱚᱜ ᱥᱟᱶ ᱥᱟᱶᱛᱮ ᱱᱚᱝᱠᱟᱱ ᱦᱚᱭᱛᱳ ᱵᱚᱫᱚᱞ ᱪᱟᱞᱟᱜᱼᱟ, ᱚᱱᱟ ᱫᱚ ᱦᱩᱭᱩᱜ ᱜᱮᱭᱟ, ᱦᱩᱭ ᱦᱚᱸ ᱡᱟᱹᱨᱩᱲ ᱠᱟᱱ ᱜᱮᱭᱟ᱾ ᱢᱮᱱᱠᱷᱟᱱ ᱟᱵᱚ ᱡᱟᱦᱟᱸ ᱯᱨᱤᱱᱴᱤᱝ ᱢᱤᱰᱤᱭᱟ ᱨᱮ ᱡᱟᱦᱟᱸ ᱠᱚ ᱢᱮᱱᱟᱜᱼᱟ, ᱚᱱᱟ ᱫᱚ ᱚᱞ ᱛᱚᱞ ᱠᱟᱛᱮ ᱛᱟᱦᱮᱱᱟ, ᱚᱱᱟ ᱠᱚᱫᱚ ᱱᱟᱜᱟᱢ ᱦᱚᱸ ᱠᱟᱱᱟ, ᱫᱚᱦᱚ ᱞᱮᱠᱟᱱᱟᱜ ᱦᱚᱸ ᱠᱟᱱᱟ᱾ ᱯᱟᱲᱦᱟᱣ ᱨᱮ ᱤᱧ ᱫᱚ ᱮᱱᱛᱮᱫ ᱩᱱᱟᱹᱜ ᱦᱚᱭᱛᱳ ᱢᱤᱰᱤᱭᱟ ᱨᱮ ᱩᱱᱟᱹᱜ ᱵᱟᱹᱧ ᱦᱮᱣᱟ ᱦᱚᱛᱮᱡ ᱛᱮ, ᱵᱟᱝᱠᱷᱟᱱ ᱯᱟᱲᱦᱟᱣ ᱠᱟᱛᱮᱫ ᱡᱟᱦᱟᱸᱧ ᱵᱩᱡᱟ, ᱨᱟᱹᱥᱠᱟᱹᱧ ᱵᱩᱡᱟ, ᱮᱱᱛᱮᱫ ᱱᱚᱣᱟ ᱠᱚᱫᱚ ᱦᱩᱰᱤᱧ ᱦᱩᱰᱤᱧᱟᱜ ᱢᱤᱫᱴᱮᱱ ᱚᱱᱚᱬᱦᱮ ᱦᱩᱭᱱᱟ, ᱢᱤᱫᱴᱮᱱ ᱦᱩᱰᱤᱧ ᱠᱟᱹᱦᱱᱤ ᱦᱩᱭᱱᱟ, ᱦᱩᱭ ᱫᱟᱲᱮᱭᱟᱜᱼᱟ᱾ ᱢᱮᱱᱠᱷᱟᱱ ᱯᱩᱛᱷᱤ ᱟᱠᱟᱨ ᱛᱮᱫᱚ, ᱢᱟᱱᱮ ᱱᱤᱛᱚᱝ ᱚᱱᱠᱟ ᱞᱮᱠᱟ ᱫᱚ ᱮᱠᱷᱚᱱ ᱟᱹᱣᱨᱤ ᱴᱮᱠᱱᱳᱞᱚᱡᱤ ᱞᱟᱦᱟᱜᱼᱟ, ᱡᱟᱦᱟᱸ ᱛᱮᱫᱚ ᱤᱧ ᱵᱳᱨᱤᱝ ᱤᱧ ᱵᱟᱹᱧ ᱵᱩᱡᱟ᱾ ᱟᱪᱪᱷᱟ, ᱴᱷᱤᱠ ᱜᱮᱭᱟ, ᱟᱹᱰᱤ ᱱᱟᱯᱟᱭ ᱠᱟᱛᱷᱟᱢ ᱞᱟᱹᱭ ᱠᱮᱫ ᱛᱟᱵᱚᱱᱟ ᱡᱮ ᱛᱤᱦᱤᱧ ᱱᱤᱛᱚᱜ ᱱᱚᱜᱼᱚ ᱱᱚᱣᱟ ᱴᱮᱠᱱᱳᱞᱚᱡᱤ ᱨᱮ ᱩᱱᱟᱹᱜ ᱞᱟᱦᱟ ᱟᱠᱟᱱ ᱨᱮᱦᱚᱸ ᱳᱭᱮᱵᱽ ᱯᱮᱡᱽ ᱡᱟᱦᱟᱸ ᱥᱮ ᱱᱮᱴ, ᱡᱮ ᱱᱮᱴ ᱨᱮ ᱡᱟᱦᱟᱸ ᱠᱚ ᱧᱮᱞ ᱧᱟᱢᱚᱜ ᱠᱟᱱᱟ, ᱚᱱᱟ ᱛᱮᱫᱚ ᱛᱮᱛᱟᱝ ᱵᱟᱭ ᱢᱮᱴᱟᱣ ᱫᱟᱲᱮᱭᱟᱜᱼᱟ᱾ ᱢᱮᱱᱠᱷᱟᱱ ᱛᱤᱦᱤᱧ ᱜᱟᱯᱟ ᱧᱮᱞᱚᱜ ᱠᱟᱱᱟ ᱟᱵᱚᱣᱟᱜ ᱡᱟᱦᱟᱸ ᱦᱟᱞᱚᱛ, ᱡᱟᱦᱟᱸ ᱠᱚ ᱯᱟᱛᱷᱟᱢ ᱠᱚ ᱛᱟᱵᱚ, ᱢᱚᱱᱮ ᱦᱩᱭᱩᱜ ᱠᱟᱱᱟ ᱮᱠᱵᱟᱨᱮ ᱦᱟᱞᱚᱛ ᱢᱟᱱᱮ ᱵᱚᱱᱫᱚ ᱪᱟᱵᱟᱜ ᱠᱟᱱ ᱞᱮᱠᱟ ᱦᱟᱞᱚᱛ᱾ ᱱᱚᱰᱮ ᱠᱷᱚᱱ ᱪᱤᱠᱟᱹ ᱛᱮᱵᱚᱱ ᱵᱟᱧᱪᱟᱣᱟ ᱢᱚᱱᱮ ᱦᱩᱭᱩᱜ ᱠᱟᱱᱟ? ᱦᱮᱸ, ᱱᱚᱣᱟ ᱫᱚ ᱥᱟᱹᱨᱤ ᱠᱟᱛᱷᱟ᱾ ᱱᱤᱛᱚᱝ ᱟᱹᱰᱤ ᱨᱚᱠᱚᱢ ᱚᱡᱽ ᱛᱮ ᱱᱤᱛᱚᱝ ᱫᱚ ᱢᱚᱱᱮ ᱦᱩᱭᱩᱜ ᱠᱟᱱᱟ ᱡᱮ ᱯᱨᱤᱱᱴᱤᱝ ᱢᱤᱰᱤᱭᱟ ᱨᱮᱭᱟᱜ, ᱯᱩᱛᱷᱤ ᱯᱟᱛᱷᱟᱢ ᱨᱮᱭᱟᱜ ᱡᱮ ᱦᱟᱞᱚᱛ ᱫᱚ ᱟᱹᱰᱤ ᱢᱩᱥᱠᱤᱞ ᱜᱮᱭᱟ᱾ ᱢᱮᱱᱠᱷᱟᱱ ᱱᱚᱣᱟ ᱨᱮᱭᱟᱜ ᱛᱮᱛᱟᱝ ᱫᱚ ᱯᱟᱯᱲᱟᱣ ᱠᱚ, ᱡᱟᱦᱟᱸᱭ ᱠᱚ ᱮᱱᱛᱮᱫ ᱯᱟᱹᱦᱤᱞ ᱠᱷᱚᱱ ᱯᱟᱯᱲᱟᱣ ᱦᱮᱣᱟ ᱠᱟᱱᱟ ᱠᱚ, ᱩᱱᱠᱩ ᱫᱚ ᱵᱟᱝ ᱠᱚ ᱵᱟᱹᱜᱤ ᱫᱟᱲᱮᱭᱟᱜᱼᱟ᱾ ᱢᱤᱫ ᱫᱤᱱ ᱟᱨᱚ ᱱᱚᱝᱠᱟ ᱜᱮ ᱨᱩᱣᱟᱹᱲ ᱦᱤᱡᱩᱜᱼᱟ, ᱟᱨᱚ ᱢᱚᱱᱮ ᱦᱚᱪᱚ ᱟᱨᱚ ᱡᱩᱫᱟᱹ ᱞᱮᱠᱟ ᱠᱟᱛᱮᱫ ᱨᱮᱦᱚᱸ ᱦᱚᱭᱛᱳ ᱨᱩᱣᱟᱹᱲ ᱦᱮᱡ ᱫᱟᱲᱮᱭᱟᱜᱼᱟ᱾ ᱟᱫᱚ ᱱᱚᱣᱟ ᱟᱸᱥ ᱫᱚ ᱡᱮᱢᱚᱱ ᱢᱮᱱᱟᱜ ᱛᱤᱧᱟ, ᱟᱫᱚ ᱳᱭᱮᱵᱽ ᱯᱮᱡᱽ ᱦᱚᱛᱮᱡ ᱛᱮ ᱦᱟᱱᱟ ᱯᱨᱤᱱᱴᱤᱝ ᱢᱤᱰᱤᱭᱟ ᱪᱟᱵᱟᱜᱼᱟ, ᱱᱚᱝᱠᱟ ᱫᱚ ᱤᱧ ᱫᱚ ᱵᱟᱹᱧ ᱦᱩᱫᱤᱥᱟ᱾ ᱟᱹᱰᱤ ᱱᱟᱯᱟᱭ ᱠᱟᱛᱷᱟᱭ ᱞᱟᱹᱭ ᱠᱮᱫ ᱛᱟᱵᱚᱱᱟ᱾ ᱯᱨᱤᱱᱴᱤᱝ ᱢᱤᱰᱤᱭᱟ ᱫᱚ ᱯᱨᱤᱱᱴᱤᱝ ᱢᱤᱰᱤᱭᱟ ᱜᱮ, ᱳᱭᱮᱵᱽ ᱯᱮᱡᱽ ᱫᱚ ᱳᱭᱮᱵᱽ ᱯᱮᱡᱽ ᱜᱮ᱾ ᱴᱷᱤᱠ ᱜᱮᱭᱟ, ᱱᱟᱯᱟᱭ ᱜᱮ᱾ ᱱᱚᱣᱟ ᱛᱮ ᱟᱵᱚ ᱫᱚ ᱯᱨᱤᱱᱴᱤᱝ ᱢᱤᱰᱤᱭᱟ ᱦᱮᱣᱟ ᱜᱮ ᱵᱟᱝ, ᱯᱨᱤᱱᱴᱤᱝ ᱢᱤᱰᱤᱭᱟ ᱟᱵᱚᱣᱟᱜ ᱫᱚᱞᱤᱞ ᱠᱟᱱᱟ, ᱱᱚᱣᱟ ᱟᱸᱥ ᱵᱚᱱ ᱫᱚᱦᱚᱭᱟ᱾ ᱢᱟ ᱮᱱᱠᱷᱟᱱ ᱥᱟᱱᱟᱢ ᱡᱚᱦᱟᱨ ᱜᱮ᱾ ᱟᱢ ᱦᱚᱸ, ᱤᱧ ᱦᱚᱸ, ᱟᱢᱟᱜ ᱯᱟᱦᱴᱟ ᱥᱮᱫ ᱠᱷᱚᱱ ᱡᱚᱛᱚ ᱠᱚ ᱡᱚᱦᱟᱨ᱾ ᱜᱚᱴᱟ ᱜᱮ ᱟᱸᱡᱚᱢ ᱢᱮ, ᱯᱷᱮᱠ, ᱯᱷᱮᱠ, ᱯᱷᱮᱠ᱾ ᱜᱚᱴᱟ ᱯᱟᱜᱟᱲ ᱜᱮ ᱯᱷᱮᱠ ST certificate ᱨᱮᱱᱟᱜ ᱨᱚᱢ ᱡᱷᱚᱢ᱾ ᱯᱚᱥᱪᱤᱢ ᱢᱮᱫᱽᱱᱤᱯᱩᱨ ᱡᱮᱞᱟ ᱨᱮ ᱯᱷᱮᱠ IPS ᱥᱟᱵ ᱦᱚᱪᱚ ᱛᱟᱭᱚᱢ ᱯᱟᱨᱚᱢᱮᱱ ᱤᱝᱨᱮᱡᱤ 20 ᱟᱜᱚᱥᱴ 2021 ᱢᱟᱹᱦᱤᱛ ᱦᱤᱞᱳᱜ ᱟᱹᱭᱩᱵ ᱵᱮᱲᱟ ᱠᱷᱚᱲᱚᱜᱽᱯᱩᱨ ᱴᱟᱣᱩᱱ ᱨᱮᱱ ᱯᱩᱞᱤᱥ ᱨᱟᱦᱩᱞ ᱫᱟᱥ ᱧᱩᱛᱩᱢᱟᱱ ᱢᱤᱫ ᱯᱷᱮᱠ ᱠᱷᱚᱵᱚᱨᱤᱭᱟᱹ ᱥᱮ ᱵᱷᱩᱣᱟᱹ ᱥᱟᱝᱵᱟᱫᱤᱠ ᱠᱚ ᱜᱨᱮᱯᱛᱟᱨ ᱠᱮᱫᱮᱭᱟ᱾ ᱵᱷᱟᱨᱚᱛ ᱡᱟᱠᱟᱛ ᱠᱷᱚᱵᱚᱨ ᱪᱮᱱᱮᱞ ᱨᱮᱱᱟᱜ ᱯᱷᱮᱠ ᱞᱳᱜᱳ ᱵᱮᱵᱚᱦᱟᱨ ᱠᱟᱛᱮ ᱠᱷᱚᱵᱚᱨᱤᱭᱟᱹ ᱠᱟᱹᱢᱤ ᱫᱚ ᱞᱮᱛᱟᱲᱮ ᱪᱟᱞᱟᱣ ᱤᱫᱤᱭᱮᱫ ᱛᱟᱦᱮᱸ ᱠᱟᱱᱟ᱾ ᱵᱷᱟᱨᱚᱛ ᱡᱟᱠᱟᱛ ᱨᱮᱱᱟᱜ ᱢᱤᱫ ᱠᱷᱚᱵᱚᱨ ᱪᱮᱱᱮᱞ ᱨᱤᱱᱤᱡ ᱠᱷᱚᱵᱚᱨᱤᱭᱟᱹ ᱞᱮᱠᱟᱛᱮ ᱫᱟᱲᱮ ᱩᱫᱩᱜ ᱠᱟᱛᱮ ᱟᱹᱰᱤ ᱞᱮᱠᱟᱱ ᱵᱟᱹᱲᱤᱡ ᱠᱟᱹᱢᱤ ᱦᱚᱨᱟ ᱨᱮᱱᱟᱜ ᱠᱟᱨᱫᱷᱟᱹᱱᱤ ᱥᱟᱞᱟᱜ ᱡᱚᱲᱟᱣ ᱛᱟᱦᱮᱸ ᱨᱮᱱᱟᱜ ᱰᱚᱜᱚᱨ ᱦᱚᱸ ᱩᱱᱤ ᱵᱤᱨᱩᱫᱽ ᱨᱮ ᱧᱟᱢ ᱟᱠᱟᱱᱟ᱾ ᱦᱚᱲ ᱴᱷᱮᱱ ᱠᱷᱚᱱ ᱛᱚᱞᱟᱵᱟᱡᱤ ᱞᱮᱠᱟᱛᱮ ᱴᱟᱠᱟ ᱦᱟᱛᱟᱣ, ᱢᱚᱫᱷᱩ ᱪᱚᱠᱨᱚ ᱞᱮᱠᱟᱱ ᱠᱩᱲᱤ ᱦᱚᱯᱚᱱ ᱟᱛᱮᱫ ᱦᱚᱲᱢᱚ ᱟᱹᱠᱷᱨᱤᱧ ᱞᱮᱠᱟᱱ ᱵᱟᱹᱲᱤᱡ ᱠᱟᱹᱢᱤ ᱥᱟᱶ ᱦᱚᱸ ᱡᱚᱲᱟᱣ ᱮ ᱛᱟᱦᱮᱸ ᱠᱟᱱᱟ᱾ ᱚᱱᱟ ᱠᱷᱟᱹᱛᱤᱨ ᱯᱚᱥᱪᱤᱢ ᱢᱮᱫᱽᱱᱤᱯᱩᱨ ᱡᱮᱞᱟ ᱠᱷᱚᱵᱚᱨᱤᱭᱟᱹ ᱢᱚᱦᱚᱞ ᱩᱱᱤ ᱵᱤᱨᱩᱫᱽ ᱨᱮ ᱟᱹᱰᱤ ᱫᱤᱱ ᱠᱷᱚᱱ ᱵᱮᱡᱟᱨ ᱠᱚ ᱥᱚᱫᱚᱨᱮᱫ ᱛᱟᱦᱮᱸ ᱠᱟᱱᱟ᱾ ᱪᱮᱱᱮᱞ ᱨᱮᱱᱟᱜ ᱥᱚᱴᱷᱤᱠ ᱚᱵᱷᱤᱡᱳᱜᱽ ᱞᱮᱠᱟᱛᱮ ᱯᱟᱹᱦᱤᱞ ᱛᱮ ᱯᱩᱞᱤᱥ ᱟᱴᱚᱠ ᱠᱟᱛᱮ ᱟᱹᱰᱤ ᱞᱮᱠᱟᱱ ᱡᱮᱨᱟ ᱛᱟᱭᱚᱢ ᱠᱚ ᱜᱨᱮᱯᱛᱟᱨ ᱠᱮᱫᱮᱭᱟ᱾ ᱠᱷᱚᱲᱚᱜᱽᱯᱩᱨ ᱴᱟᱣᱩᱱ ᱛᱷᱟᱱᱟ ᱯᱟᱦᱴᱟ ᱠᱷᱚᱱ ᱱᱚᱝᱠᱟᱱ ᱰᱚᱜᱚᱨ ᱜᱮ ᱧᱟᱢ ᱟᱠᱟᱱᱟ᱾ ᱨᱟᱦᱩᱞ ᱫᱟᱥᱟᱜ ᱚᱲᱟᱜ ᱛᱟᱭ ᱫᱚ ᱜᱷᱟᱴᱟᱞ ᱨᱮ᱾ ᱩᱱᱤ ᱫᱚ ᱚᱠᱟ ᱚᱠᱟ ᱚᱠᱛᱚ ᱫᱚ ᱵᱮᱞᱫᱟ, ᱢᱮᱫᱽᱱᱤᱯᱩᱨ, ᱠᱷᱚᱲᱚᱜᱽᱯᱩᱨ, ᱥᱟᱞᱵᱚᱱᱤ, ᱪᱚᱱᱫᱨᱚᱠᱳᱱᱟ ᱨᱳᱰ ᱠᱚᱨᱮ ᱦᱚᱸ ᱠᱷᱚᱵᱚᱨᱤ ᱞᱮᱠᱟᱛᱮ ᱧᱮᱞ ᱵᱟᱲᱟᱣ ᱟᱠᱟᱱᱟ᱾ ᱦᱚᱦᱚ ᱧᱩᱛᱩᱢ ᱛᱟᱭ ᱫᱚ ᱵᱩᱵᱟᱭ᱾ ᱯᱷᱮᱥᱵᱩᱠ ᱮᱠᱟᱣᱩᱱᱴ ᱨᱮ ᱩᱱᱤᱭᱟᱜ ᱧᱩᱛᱩᱢ ᱛᱟᱭ ᱫᱚ ᱨᱟᱦᱩᱞ ᱥᱤᱱᱫᱮ ᱧᱩᱛᱩᱢ ᱛᱮᱦᱚᱸ ᱠᱚ ᱩᱯᱨᱩᱢᱮ ᱛᱟᱦᱮᱸᱫ᱾ ᱞᱟᱹᱠᱛᱤ ᱨᱮᱫᱚ ᱮᱴᱟᱜ ᱮᱴᱟᱜ ᱚᱠᱛᱚ ᱠᱚᱨᱮ ᱡᱩᱫᱟᱹ ᱡᱩᱫᱟᱹ ᱧᱩᱛᱩᱢ ᱦᱚᱸᱭ ᱵᱮᱵᱚᱦᱟᱨᱮᱫ ᱛᱟᱦᱮᱸ ᱠᱟᱱᱟ᱾ ᱠᱷᱚᱲᱚᱜᱽᱯᱩᱨ ᱨᱮ ᱱᱩᱭ ᱠᱷᱚᱵᱚᱨᱤᱭᱟᱹ ᱥᱟᱞᱟᱜ ᱛᱤᱱᱟᱹᱜ ᱫᱤᱱ ᱞᱟᱦᱟᱨᱮ ᱧᱮᱞ ᱞᱮᱱᱟ, ᱩᱱᱨᱮ ᱠᱷᱚᱵᱚᱨ ᱥᱟᱛᱟᱢ ᱵᱟᱵᱚᱫ ᱛᱮ ᱛᱤᱱᱟᱹᱜ ᱜᱟᱱ ᱠᱟᱛᱷᱟ ᱠᱩᱯᱩᱞᱤ ᱨᱚᱯᱚᱲ ᱚᱠᱛᱚ ᱟᱹᱰᱤ ᱜᱟᱱ ᱠᱟᱛᱷᱟ ᱜᱮ ᱮᱲᱮ ᱠᱟᱛᱮ ᱰᱟᱦᱟᱨ ᱫᱚᱭ ᱪᱟᱸᱜᱟᱭᱮᱫ ᱛᱟᱦᱮᱸ ᱠᱟᱱᱟ᱾ ᱩᱱ ᱨᱮᱜᱮ ᱟᱹᱰᱤ ᱜᱟᱱ ᱠᱷᱚᱵᱚᱨᱤᱭᱟᱹ ᱠᱚᱜᱮ ᱠᱚ ᱵᱩᱡᱷᱟᱹᱣ ᱛᱤᱭᱳᱜ ᱞᱮᱱᱟ ᱡᱮ ᱠᱷᱚᱵᱚᱨᱤᱭᱟᱹ ᱫᱚ ᱡᱟᱹᱱᱤᱡ ᱮ ᱯᱷᱮᱠ ᱠᱟᱱ ᱜᱮᱭᱟᱭ᱾ ᱠᱷᱚᱵᱚᱨᱤᱭᱟᱹ ᱞᱮᱠᱟᱛᱮ ᱟᱡᱽ ᱛᱚᱠ ᱨᱮᱱᱟᱜ ᱯᱷᱮᱠ ᱞᱳᱜᱳ ᱟᱨ ᱚᱠᱟ ᱚᱠᱟ ᱚᱠᱛᱚ ᱫᱚ ᱱᱮᱥᱱᱟᱞ ᱱᱤᱭᱩᱡᱽ ᱨᱮᱱᱟᱜ ᱞᱳᱜᱳ ᱦᱚᱸᱭ ᱵᱮᱵᱚᱦᱟᱨᱮᱫ ᱛᱟᱦᱮᱸᱫ᱾ ᱯᱟᱨᱚᱢᱮᱱ 21 ᱟᱜᱚᱥᱴ 2021 ᱢᱟᱹᱦᱤᱛ ᱦᱤᱞᱳᱜ ᱟᱫᱟᱞᱚᱛ ᱨᱮᱠᱚ ᱨᱟᱠᱟᱵ ᱞᱮᱫᱮᱭᱟ᱾ ᱱᱚᱣᱟ ᱜᱷᱚᱴᱚᱱᱟ ᱤᱫᱤ ᱠᱟᱛᱮ ᱯᱨᱚᱥᱟᱥᱚᱱ ᱟᱨᱦᱚᱸ ᱠᱟᱡᱟᱠ ᱛᱚᱞᱟᱥ ᱠᱚ ᱪᱟᱞᱟᱣ ᱮᱫᱟ᱾ ᱯᱷᱮᱠ ᱩᱯᱨᱩᱢ ᱩᱫᱩᱜ ᱠᱟᱛᱮ ᱟᱨᱦᱚᱸ ᱚᱠᱚᱭ ᱠᱚ ᱚᱠᱟ ᱠᱚᱨᱮ ᱪᱮᱫ ᱪᱮᱫ ᱠᱟᱹᱢᱤ ᱠᱚ ᱪᱟᱞᱟᱣ ᱮᱫᱟ᱾ ᱥᱟᱱᱛᱟᱲ ᱢᱚᱦᱚᱞ ᱠᱚᱨᱮ ᱦᱚᱸ ᱵᱷᱩᱣᱟᱹ ᱠᱷᱚᱵᱚᱨᱤᱭᱟᱹ ᱠᱚ ᱩᱯᱮᱞ ᱟᱠᱟᱱᱟ ᱢᱮᱱᱛᱮ ᱰᱚᱜᱚᱨ ᱨᱮ ᱵᱟᱲᱟᱭ ᱟᱠᱟᱱᱟ᱾ ᱯᱚᱥᱪᱤᱢ ᱢᱮᱫᱽᱱᱤᱯᱩᱨ ᱨᱮᱱᱟᱜ ᱠᱷᱚᱲᱚᱜᱽᱯᱩᱨ ᱠᱷᱚᱱ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱨᱚᱢ᱾ ᱚᱠᱚᱭ ᱵᱟᱰᱟᱭᱟ, ᱛᱤᱱ ᱠᱚᱨᱮ ᱪᱚ ᱟᱵᱚ ᱥᱟᱱᱛᱟᱲᱤ ᱯᱟᱹᱨᱥᱤ ᱥᱟᱶᱦᱮᱫ ᱨᱮ ᱵᱟᱹᱭ ᱵᱟᱹᱭ ᱛᱮ ᱩᱠᱩ ᱩᱠᱩᱛᱮ ᱟᱵᱚ ᱛᱟᱞᱟᱨᱮ ᱵᱚᱞᱚ ᱟᱠᱟᱱᱟ, ᱢᱮᱥᱟ ᱟᱠᱟᱱᱟ, ᱟᱯᱱᱟᱨ ᱜᱚᱫ ᱟᱠᱟᱫᱟ ᱵᱚᱱ᱾ ᱚᱱᱟ ᱨᱮᱱᱟᱜ ᱥᱟᱱᱛᱟᱲᱤ ᱫᱚ ᱪᱮᱫ ᱦᱩᱭ ᱞᱮᱱᱠᱷᱟᱱ ᱟᱹᱰᱤ ᱱᱟᱯᱟᱭᱚᱜᱼᱟ? ᱚᱱᱟ ᱫᱚ ᱥᱟᱱᱛᱟᱲᱤ ᱯᱟᱹᱨᱥᱤ ᱵᱤᱫᱤᱭᱟᱹ ᱠᱚᱴᱷᱮᱱ ᱜᱮ ᱞᱟᱫᱮ ᱛᱟᱦᱮᱸ ᱦᱚᱪᱚᱣᱟᱱ᱾ ᱚᱠᱚᱭ ᱵᱟᱰᱟᱭ, ᱚᱱᱟ ᱟᱹᱲᱟᱹ ᱨᱮᱱᱟᱜ ᱥᱟᱱᱛᱟᱲᱤ ᱯᱮᱪᱷᱟ ᱞᱟᱹᱜᱤᱫ ᱟᱵᱚᱨᱮᱱ ᱜᱟᱹᱠᱷᱩᱲᱟᱱ ᱠᱚ ᱪᱷᱩᱴᱟᱹᱣ ᱟᱠᱟᱱᱟ ᱠᱚ ᱥᱮ ᱵᱟᱝ, ᱟᱹᱣᱨᱤ ᱵᱟᱰᱟᱭᱚᱜᱼᱟ᱾ ᱡᱟᱦᱟᱸᱭ ᱠᱚ ᱥᱢᱟᱨᱴ ᱯᱷᱳᱱ ᱵᱚᱱ ᱵᱮᱵᱚᱦᱟᱨ ᱮᱫᱟ, ᱡᱟᱦᱟᱸᱭ ᱠᱚ Facebook, WhatsApp, Telegram, Instagram, Messenger ᱵᱚᱱ ᱜᱷᱟᱱᱴᱟᱭᱟ, ᱵᱮᱵᱚᱦᱟᱨᱟ, ᱩᱱᱠᱩ ᱴᱷᱮᱱ ᱫᱚ ᱚᱱᱟ ᱠᱟᱛᱷᱟ ᱫᱚ ᱵᱟᱝ ᱵᱟᱰᱟᱭ ᱥᱮ ᱵᱟᱝ ᱟᱸᱡᱚᱢ ᱨᱮᱱᱟᱜ ᱡᱟᱦᱟᱱ ᱚᱡᱮ ᱫᱚ ᱵᱟᱝ ᱛᱟᱦᱮᱸ ᱫᱟᱲᱮᱭᱟᱜᱼᱟ᱾ ᱚᱱᱟ ᱫᱚ ᱵᱷᱟᱭᱨᱟᱞ᱾ ᱞᱟᱦᱟ ᱛᱮᱫᱚ ᱵᱷᱟᱭᱨᱟᱞ ᱯᱷᱤᱵᱟᱨ ᱥᱮ ᱟᱡᱟᱨ ᱠᱚᱨᱮᱱᱟᱜ ᱠᱟᱛᱷᱟ ᱟᱸᱡᱚᱢᱚᱜ ᱠᱟᱱ ᱛᱟᱦᱮᱱᱟ᱾ ᱱᱮᱛᱟᱨ ᱫᱚ ᱵᱷᱟᱭᱨᱟᱞ ᱵᱷᱤᱰᱤᱭᱳ, ᱵᱷᱟᱭᱨᱟᱞ ᱪᱷᱚᱵᱤ, ᱵᱷᱟᱭᱨᱟᱞ ᱥᱮᱨᱮᱧ ᱨᱮᱱᱟᱜ ᱠᱟᱛᱷᱟ ᱡᱟᱣ ᱡᱟᱣ ᱜᱮᱵᱚᱱ ᱟᱸᱡᱚᱢ ᱮᱫᱟ᱾ ᱦᱳᱭ, ᱚᱱᱠᱟᱱ ᱢᱤᱫ ᱥᱟᱱᱛᱟᱲᱤ ᱵᱷᱟᱭᱨᱟᱞ ᱥᱮᱨᱮᱧ ᱜᱮᱵᱚᱱ ᱟᱸᱡᱚᱢ ᱜᱚᱫ ᱞᱮᱜᱮ᱾ ᱢᱤᱫᱴᱟᱝ ᱠᱞᱟᱥᱨᱩᱢ ᱨᱮ ᱟᱵᱚᱨᱮᱱ ᱯᱟᱹᱴᱷᱩᱣᱟᱹ ᱢᱟᱹᱭ ᱵᱤᱴᱤ ᱛᱟᱠᱚ ᱠᱚ ᱥᱮᱨᱮᱧ ᱠᱟᱱᱟ᱾ ᱨᱩ ᱥᱟᱯᱟᱵ ᱫᱚ ᱵᱟᱹᱱᱩᱜ ᱟᱱ ᱛᱟᱠᱚᱣᱟ᱾ ᱵᱟᱹᱵᱩ ᱛᱟᱠᱚ ᱜᱮ ᱛᱤ ᱛᱷᱟᱭᱚ ᱠᱟᱛᱮ ᱠᱚ ᱡᱚᱢᱚᱠᱟᱜ ᱠᱟᱱᱟ᱾ ᱠᱞᱟᱥ ᱟᱨ ᱯᱟᱹᱴᱷᱩᱣᱟᱹ ᱠᱚ ᱩᱢᱮᱨ ᱫᱚ ᱥᱠᱩᱞ ᱛᱷᱚᱠ ᱞᱮᱠᱟᱜᱮ ᱥᱠᱩᱞ ᱰᱨᱮᱥ ᱦᱚᱨᱚᱜ ᱠᱟᱛᱮ ᱜᱮᱠᱚ ᱢᱮᱱᱟᱜ ᱠᱚᱣᱟ, ᱥᱮᱨᱮᱧ ᱠᱟᱱᱟ ᱠᱚ᱾ ᱚᱱᱟ ᱥᱮᱨᱮᱧ ᱫᱚ ᱥᱳᱥᱟᱞ ᱥᱟᱭᱤᱴ ᱨᱮ ᱦᱮᱞᱠᱟᱣ ᱵᱟᱲᱟᱭ ᱠᱟᱱ ᱛᱟᱦᱮᱱᱟ᱾ ᱚᱸᱰᱮ ᱠᱷᱚᱱ ᱜᱮ ᱠᱩᱥᱤ ᱠᱟᱛᱮ, ᱱᱟᱯᱟᱭ ᱢᱚᱱᱮ ᱠᱟᱛᱮ, ᱛᱩᱢᱟᱹᱞ ᱠᱟᱛᱮ ᱥᱟᱨ ᱥᱟᱹᱜᱩᱱ ᱯᱚᱛᱨᱤᱠᱟ ᱨᱮᱱᱟᱜ ᱞᱟᱭᱤᱠ ᱯᱮᱡᱽ ᱨᱮ ᱧᱮᱧᱮᱞᱤᱭᱟᱹ ᱟᱸᱡᱚᱢ ᱠᱚ ᱫᱤᱥᱟᱹ ᱠᱟᱛᱮ ᱨᱟᱹᱥᱠᱟᱹ ᱥᱟᱞᱟᱜ ᱟᱯᱞᱳᱰ ᱦᱩᱭ ᱟᱠᱟᱱᱟ ᱢᱤᱫ ᱵᱟᱨ ᱫᱤᱱ ᱢᱟᱲᱟᱝ ᱨᱮᱜᱮ᱾ ᱧᱮᱧᱮᱞᱤᱭᱟᱹ ᱠᱚ ᱟᱸᱡᱚᱢ ᱛᱮᱱ ᱠᱚᱣᱟᱜ ᱟᱹᱰᱤ ᱡᱟᱹᱥᱛᱤ ᱠᱩᱥᱤ ᱨᱟᱹᱥᱠᱟᱹ ᱵᱩᱡᱷᱟᱹᱣ ᱠᱟᱛᱮ ᱚᱱᱟ ᱰᱚᱜᱚᱨ ᱜᱮ ᱥᱟᱨ ᱥᱟᱹᱜᱩᱱ ᱴᱤᱵᱷᱤ ᱨᱮᱱ ᱧᱮᱧᱮᱞᱤᱭᱟᱹ ᱟᱸᱡᱚᱢ ᱛᱮᱱ ᱠᱚ ᱞᱟᱹᱜᱤᱫ ᱫᱚᱦᱲᱟ ᱠᱟᱨᱛᱮ ᱟᱨᱦᱚᱸ ᱟᱯᱞᱳᱰ ᱞᱟᱹᱜᱤᱫ ᱥᱟᱯᱲᱟᱣ ᱦᱩᱭᱩᱜ ᱠᱟᱱᱟ᱾ ᱥᱟᱯᱲᱟᱣᱮᱫ ᱠᱟᱱ ᱚᱠᱛᱮ ᱧᱮᱞ ᱟᱠᱟᱱᱟ ᱚᱱᱟ ᱱᱟᱯᱟᱭ ᱵᱷᱟᱭᱨᱟᱞ ᱥᱮᱨᱮᱧ ᱵᱷᱤᱰᱤᱭᱳ ᱞᱟᱭᱤᱠ ᱟᱠᱟᱫᱟ ᱠᱚ 3.7 ᱠᱮ, ᱠᱚᱢᱮᱱᱴ ᱟᱠᱟᱫᱟ ᱠᱚ 192 ᱡᱚᱱᱟ, ᱥᱮᱭᱟᱨ ᱟᱠᱟᱫᱟ ᱠᱚ 268 ᱡᱚᱱᱟ, ᱥᱮᱴᱮᱨ ᱟᱠᱟᱫ ᱠᱚᱣᱟ 1,20,250 ᱡᱚᱱ ᱦᱚᱲ ᱴᱷᱮᱱ᱾ ᱥᱟᱱᱛᱟᱲᱤ ᱥᱮᱨᱮᱧ ᱨᱮᱱᱟᱜ ᱥᱤᱵᱤᱞ ᱥᱚᱲᱚᱢ ᱜᱟᱹᱦᱤᱨ ᱢᱟᱹᱦᱤᱨ ᱛᱤᱱᱟᱹᱜ ᱠᱷᱟᱸᱫᱽᱨᱤᱭᱟ, ᱚᱱᱟ ᱯᱨᱚᱢᱟᱱ ᱞᱟᱹᱜᱤᱫ ᱫᱚ ᱱᱚᱣᱟ ᱥᱮᱨᱮᱧ ᱜᱮ ᱡᱚᱛᱷᱮᱥᱴᱚ᱾ ᱚᱠᱟᱨᱮᱱ ᱪᱚ ᱵᱟᱝ ᱵᱟᱰᱟᱭᱟᱱ ᱢᱟᱹᱭ ᱵᱤᱴᱤ ᱛᱟᱠᱚᱣᱟᱜ ᱥᱮᱨᱮᱧ ᱫᱚ ᱥᱟᱨᱦᱟᱣ ᱞᱮᱠᱟᱱᱟᱜ ᱜᱮ᱾ ᱥᱟᱱᱟᱢ ᱠᱚᱜᱮ ᱟᱹᱰᱤ ᱡᱟᱹᱥᱛᱤ ᱛᱷᱩᱢ ᱟᱨ ᱵᱩᱨᱩ ᱞᱮᱠᱟ ᱦᱟᱨᱟ ᱵᱩᱨᱩ ᱠᱚᱜ ᱢᱟᱠᱚ᱾ ᱱᱚᱰᱮ ᱜᱮ ᱢᱩᱪᱟᱹᱫ ᱮᱱᱟ᱾ ᱟᱨ ᱱᱤᱛ ᱫᱷᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱡᱚᱦᱟᱨ᱾